ᱚᱲᱟᱜ ᱨᱮ ᱢᱮᱱᱟᱜ ᱯᱮᱭᱟ ᱥᱮ ᱵᱟᱹᱱᱩᱜ ᱯᱮᱭᱟ? ᱦᱮᱸ, ᱚᱠᱚᱭ ᱦᱚᱦᱚᱭᱮᱫᱟ? ᱚᱲᱟᱜ ᱨᱮ ᱛᱚ ᱢᱮᱱᱟᱜ ᱞᱮ ᱜᱮᱭᱟ᱾ ᱟᱢ ᱜᱚᱜᱚ ᱛᱟᱠᱚ? ᱤᱧ ᱜᱚᱜᱚ ᱫᱚ ᱵᱟᱹᱱᱩᱭᱟ, ᱵᱟᱹᱭᱦᱟᱹᱲ ᱛᱮ ᱦᱩᱲᱩ ᱜᱮᱫ ᱮ ᱪᱟᱞᱟᱣ ᱠᱟᱱᱟ᱾ ᱟᱢ ᱜᱚᱜᱚ ᱦᱩᱲᱩ ᱜᱮᱫ ᱮ ᱪᱟᱞᱟᱣ ᱠᱟᱱᱟ? ᱦᱳᱭ, ᱤᱧ ᱫᱚ ᱚᱲᱟᱜ ᱨᱮ ᱢᱤᱱᱟᱹᱧᱟ᱾ ᱟᱨᱮ, ᱚᱸᱰᱮ ᱫᱚ ᱛᱤᱱᱟᱹᱜ ᱠᱚ ᱮᱢᱟ ᱠᱚ ᱠᱟᱱᱛᱮ ᱪᱟᱞᱟᱣ ᱟᱠᱟᱱᱟ? ᱛᱤᱱᱟᱹᱜ ᱠᱚ ᱮᱢᱟᱭᱟ? ᱮᱱᱟ ᱛᱤᱱᱟᱹᱜ ᱢᱚᱡᱫᱩᱨᱤ ᱠᱚ ᱮᱢᱟ ᱠᱚ ᱠᱟᱱᱛᱮ ᱚᱸᱰᱮ ᱫᱟᱹᱲ ᱠᱟᱛᱮ ᱪᱟᱞᱟᱣ ᱠᱟᱱᱟ ᱦᱩᱲᱩ ᱜᱮᱫ? ᱦᱩᱲᱩ ᱜᱮᱫ ᱪᱟᱞᱟᱣ ᱠᱟᱱᱟ, ᱚᱸᱰᱮ ᱠᱚ ᱮᱢᱟ ᱠᱚ ᱠᱟᱱᱟ 150᱾ ᱟᱢ ᱜᱚᱜᱚ 150 ᱠᱚ ᱮᱢᱟᱭᱟ? ᱦᱳᱭ᱾ ᱟᱨ ᱢᱟᱹᱞᱤᱠ ᱟᱡ ᱜᱮᱫᱟ? ᱦᱳᱭ, ᱢᱟᱹᱞᱤᱠ ᱟᱡ ᱜᱮᱫᱟ᱾ ᱢᱟᱱᱮ ᱦᱩᱲᱩ ᱫᱚ ᱵᱟᱭ ᱜᱮᱫᱟ? ᱟᱨᱮ, ᱟᱨᱮ᱾ ᱦᱩᱲᱩ ᱜᱮ ᱜᱮᱫᱟ ᱢᱟᱹᱞᱤᱠᱟᱜ᱾ ᱟᱢ ᱢᱟᱢ ᱢᱮᱱᱮᱫ ᱠᱟᱱ ᱢᱟᱹᱞᱤᱠ ᱟᱡ ᱜᱮᱫᱟ᱾ ᱛᱚ ᱦᱩᱲᱩ ᱜᱮᱫ ᱪᱚᱲ ᱠᱟᱛᱮ ᱢᱟᱹᱞᱤᱠ ᱟᱡ ᱜᱮᱫᱟ? ᱚᱠᱟ ᱞᱮᱠᱟᱱ ᱵᱮᱯᱟᱨᱤᱭᱟ? ᱟᱢ ᱫᱚ ᱵᱟᱢ ᱵᱩᱡᱷᱟᱹᱣ ᱞᱮᱫᱟ, ᱦᱩᱲᱩ ᱜᱮ ᱜᱮᱫᱟ ᱢᱟᱹᱞᱤᱠᱟᱜ᱾ ᱦᱳᱭ, ᱦᱳᱭ, ᱚᱱᱟ ᱫᱚ ᱵᱟᱢ ᱢᱮᱱᱟ, ᱢᱟᱱᱮ ᱢᱟᱹᱞᱤᱠᱟᱜ ᱦᱩᱲᱩ ᱢᱮᱱᱟᱜᱼᱟ, ᱢᱟᱹᱞᱤᱠᱟᱜ ᱦᱩᱲᱩ ᱜᱮᱫ ᱮ ᱪᱟᱞᱟᱣ ᱟᱠᱟᱱᱟ᱾ ᱦᱳᱭ, ᱢᱟᱹᱞᱤᱠᱟᱜ ᱦᱩᱲᱩ ᱜᱮᱫ ᱮ ᱪᱟᱞᱟᱣ ᱟᱠᱟᱱᱟ᱾ ᱱᱤᱛᱚᱜ ᱫᱚ ᱟᱢ ᱢᱚᱛᱚ ᱜᱮ ᱢᱮᱱᱟᱢᱟ? ᱦᱮᱸ, ᱤᱧ ᱢᱚᱛᱚ ᱜᱮ ᱢᱤᱱᱟᱹᱧᱟ᱾ ᱵᱟᱢ ᱵᱚᱛᱚᱨᱚᱜ ᱠᱟᱱᱛᱮ? ᱵᱚᱛᱚᱨ ᱫᱚᱧ ᱵᱚᱛᱚᱨᱚᱜ ᱠᱟᱱ ᱜᱮᱭᱟ, ᱟᱫᱚ ᱵᱚᱛᱚᱨ ᱡᱟᱦᱟᱸ ᱞᱮᱠᱟᱭᱤᱧᱟ᱾ ᱮᱱᱟ ᱡᱟᱦᱟᱱᱟᱜ ᱫᱚ ᱵᱟᱹᱧ ᱟᱹᱜᱩ ᱟᱠᱟᱫ, ᱦᱚᱛᱚᱫ ᱤᱧ ᱟᱹᱜᱩ ᱟᱠᱟᱫᱟ᱾ ᱮᱭᱟ, ᱪᱮᱫ ᱞᱮᱠᱟᱱ ᱦᱚᱛᱚᱫ ᱠᱟᱱᱛᱮ? ᱡᱤᱞᱤᱧ ᱜᱮᱭᱟ᱾ ᱟᱨᱮ, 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 ᱟᱨᱮ᱾ ᱛᱤᱥ ᱠᱷᱚᱱ ᱵᱟᱯᱮ ᱡᱚᱢ ᱵᱟᱲᱟ ᱟᱠᱟᱫᱟ, ᱛᱤᱦᱤᱧ ᱤᱧ ᱡᱚᱢ ᱦᱚᱪᱚ ᱢᱮᱭᱟ᱾ ᱟᱨᱮ, ᱟᱨᱮ᱾ ᱡᱤᱞᱤᱧ ᱦᱚᱛᱚᱫ ᱵᱟᱠᱚ ᱫᱷᱚᱨᱟᱣ ᱠᱟᱫᱟ ᱛᱚᱵᱮ? ᱛᱚᱵᱮ? ᱟᱨ ᱚᱱᱟ ᱫᱚ ᱵᱚᱛᱚᱨ ᱜᱮ ᱟᱹᱭᱠᱟᱹᱣ ᱫᱟ, ᱪᱮᱫ ᱞᱮᱠᱟ ᱡᱤᱞᱤᱧ ᱦᱚᱛᱚᱫ? ᱡᱤᱞᱤᱧ ᱦᱚᱛᱚᱫ᱾ ᱮᱱᱟ ᱥᱩᱲᱟᱹ ᱠᱟᱛᱮᱢ ᱡᱚᱢᱟ ᱥᱮ ᱨᱟᱥᱮ ᱵᱷᱟᱹᱡᱤ ᱠᱟᱛᱮᱢ ᱡᱚᱢᱟ? ᱨᱟᱥᱮ ᱵᱷᱟᱹᱡᱤ ᱠᱟᱛᱮ᱾ ᱡᱤᱞᱤᱧ ᱦᱚᱛᱚᱫ ᱵᱟᱢ ᱧᱮᱞ ᱟᱠᱟᱫᱟ? ᱟᱨᱮ, ᱟᱨᱮ᱾ ᱮᱭᱟ, ᱧᱮᱞ ᱫᱚᱧ ᱧᱮᱞ ᱟᱠᱟᱫ ᱜᱮᱭᱟ, ᱟᱫᱚ ᱵᱟᱹᱧ ᱫᱤᱥᱟᱹᱭᱮᱫ ᱛᱟᱦᱮᱱᱟ᱾ ᱮᱱᱟ ᱵᱟᱢ ᱫᱤᱥᱟᱹᱭᱮᱫ ᱠᱟᱱ᱾ ᱟᱪᱪᱷᱟ, ᱢᱤᱫᱴᱮᱡ ᱠᱟᱛᱷᱟᱧ ᱠᱩᱞᱤ ᱢᱮᱭᱟ᱾ ᱪᱮᱫ ᱠᱟᱛᱷᱟ? ᱱᱚᱣᱟ ᱜᱷᱟᱨᱚᱸᱡᱽ ᱨᱮᱫᱚ ᱛᱤᱱᱟᱹᱜ ᱦᱚᱲ ᱢᱮᱱᱟᱜ ᱯᱮᱭᱟ? ᱚᱠᱚᱭ ᱦᱚᱸ ᱵᱟᱹᱱᱩᱜ ᱠᱚᱣᱟ, ᱤᱧ ᱵᱟᱵᱟ ᱫᱚ ᱵᱟᱹᱧ ᱫᱤᱥᱟᱹᱭᱮᱫᱮᱭᱟ ᱛᱤᱥ ᱪᱚ᱾ ᱢᱟᱱᱮ ᱟᱢ ᱵᱟᱵᱟ ᱫᱚ? ᱵᱟᱹᱱᱩᱭᱟ᱾ ᱟᱢ ᱵᱟᱵᱟ ᱫᱚ ᱵᱟᱹᱱᱩᱭᱟ? ᱵᱟᱹᱱᱩᱭᱟ᱾ ᱱᱚᱣᱟ ᱜᱷᱟᱨᱚᱸᱡᱽ ᱫᱚ ᱯᱮ ᱦᱚᱲ ᱜᱮᱭᱟ ᱯᱮ? ᱯᱮ ᱦᱚᱲ ᱜᱮᱭᱟᱞᱮ᱾ ᱟᱢ ᱢᱮᱱᱟᱢᱟ, ᱟᱢ ᱵᱟᱵᱟ ᱟᱨ ᱟᱢ ᱜᱚᱜᱚ? ᱤᱧ ᱵᱟᱵᱟ ᱫᱚ ᱵᱟᱹᱱᱩᱜ ᱮᱭᱟ᱾ ᱮᱱᱟ ᱯᱮ ᱦᱚᱲ ᱜᱮᱛᱚ ᱯᱮ ᱛᱟᱦᱮᱸ ᱠᱟᱱᱟ᱾ ᱦᱮᱸ, ᱯᱮ ᱦᱚᱲ ᱜᱮᱞᱮ ᱛᱟᱦᱮᱸ ᱠᱟᱱᱟ᱾ ᱤᱧ ᱵᱟᱵᱟ ᱫᱚ ᱵᱟᱹᱧ ᱫᱤᱥᱟᱹᱭᱮᱫᱮᱭᱟ, ᱚᱠᱟ ᱨᱮ ᱪᱟᱞᱟᱣ ᱮᱱᱟ᱾ ᱟᱞᱚᱢ ᱨᱟᱜᱟ, ᱟᱞᱚᱢ ᱨᱟᱜᱟ, ᱟᱞᱚᱢ ᱨᱟᱜᱟ, ᱤᱧ ᱥᱟᱱᱛᱤ ᱜᱚᱫ ᱠᱟᱢᱟ᱾ ᱟᱞᱚᱢ ᱨᱟᱜᱟ, ᱟᱞᱚᱢ ᱨᱟᱜᱟ᱾ ᱦᱟᱨᱟ ᱡᱩᱣᱟᱹᱱ ᱠᱩᱲᱤ ᱱᱟ, ᱱᱩᱭ ᱦᱚᱸ ᱪᱮᱫ ᱠᱚᱪᱚᱭ ᱠᱷᱚᱡᱚᱜ ᱠᱟᱱᱟ, ᱪᱟᱴᱚᱨ ᱢᱟᱴᱚᱨ ᱥᱟᱞᱟ᱾ ᱪᱮᱫᱟᱜ ᱭᱟ ᱵᱟᱭ ᱨᱟᱜᱟ? ᱥᱟᱞᱟ, ᱦᱚᱞ ᱫᱤᱱ ᱦᱚᱞ ᱠᱚᱞᱚᱢ ᱠᱷᱚᱡ ᱟᱠᱟᱞ ᱟᱠᱟᱫᱟ ᱥᱟᱞᱟ, ᱦᱩᱲᱩ ᱫᱟᱱᱟ ᱜᱮ ᱵᱟᱝ ᱧᱮᱞ ᱨᱮᱭᱟᱜ ᱥᱟᱫ᱾ ᱥᱟᱞᱟ, ᱪᱮᱫ ᱱᱮᱥ ᱯᱮ ᱨᱚᱦᱚᱭ ᱞᱮᱫ ᱜᱮᱭᱟ ᱥᱮ ᱵᱟᱯᱮ ᱨᱚᱦᱚᱭ ᱞᱮᱫᱟ? ᱟᱯᱷᱚᱨ ᱜᱟᱹᱰᱤ ᱢᱚᱛᱚ ᱥᱟᱨᱮᱡ ᱮᱱ ᱛᱟᱞᱮᱭᱟ᱾ ᱦᱟᱹᱨ ᱥᱟᱞᱟ᱾ ᱨᱚᱦᱚᱭ ᱜᱮ ᱵᱟᱠᱚ ᱨᱚᱦᱚᱭ ᱞᱮᱫᱟ, ᱟᱯᱷᱚᱨ ᱜᱟᱹᱰᱤ ᱢᱚᱛᱚ ᱥᱟᱨᱮᱡ ᱮᱱ ᱛᱟᱠᱚᱣᱟ᱾ ᱪᱮᱫ ᱟᱯᱮᱭᱟᱜ ᱠᱷᱮᱛ ᱨᱮ ᱵᱟᱭ ᱫᱟᱜ ᱞᱮᱫᱟ? ᱵᱟᱝ, ᱤᱱᱟᱹ ᱠᱷᱟᱡ ᱜᱮ ᱫᱟᱜ ᱟᱸᱡᱮᱫ ᱮᱱᱟ, ᱵᱟᱭ ᱫᱟᱜ ᱞᱮᱫᱟ᱾ ᱦᱮᱸ, ᱮᱸᱰᱣᱟᱜ ᱜᱮ᱾ ᱡᱚᱛᱚ ᱦᱚᱲ ᱠᱚ ᱨᱚᱦᱚᱭ ᱠᱟᱫᱟ, ᱥᱟᱞᱟ ᱪᱮᱫ ᱞᱮᱠᱟᱛᱮ ᱨᱟᱹᱥᱠᱟᱹ ᱛᱮ ᱠᱩᱥᱤ ᱛᱮ ᱛᱤᱱᱟᱹᱜ ᱞᱩᱸᱰᱩ ᱞᱩᱸᱰᱩ ᱠᱚ ᱵᱮᱸᱜᱮᱫ ᱟᱠᱟᱫᱟ ᱱᱮᱥ᱾ ᱪᱮᱫ? ᱯᱨᱚᱢᱤᱞᱟ ᱜᱚ? ᱱᱮᱥ ᱫᱚ ᱛᱤᱱᱟᱹᱜ ᱞᱩᱸᱰᱩ ᱞᱩᱸᱰᱩ ᱠᱚ ᱵᱮᱸᱜᱮᱫ ᱠᱟᱫᱟ, ᱥᱟᱞᱟ ᱱᱮᱥ ᱥᱟᱶᱟᱭ ᱠᱟᱫᱟ᱾ ᱚᱠᱚᱭ ᱫᱚ ᱢᱮᱱᱫᱟ ᱱᱮᱥ ᱜᱮ ᱦᱩᱭ ᱟᱠᱟᱱᱟ, ᱱᱮᱥ, ᱚᱠᱚᱭ ᱢᱮᱱᱫᱟ ᱱᱮᱥ ᱜᱮ ᱵᱟᱹᱲᱦᱤᱭᱟᱹᱭ ᱫᱟᱜ ᱟᱠᱟᱫᱟ᱾ ᱥᱟᱞᱟ ᱴᱩᱯᱨᱟ ᱨᱮᱭᱟᱜ ᱞᱟᱹᱴᱩ ᱰᱷᱟᱵ ᱨᱮᱭᱟᱜ ᱛᱤᱱᱟᱹᱜ ᱢᱮᱱᱟᱜᱼᱟ, ᱥᱟᱞᱟ ᱦᱩᱲᱩ ᱵᱟᱹᱲᱦᱤᱭᱟᱹ ᱛᱮ ᱦᱩᱭ ᱟᱠᱟᱱᱟ ᱱᱮᱥ᱾ ᱟᱨ ᱠᱷᱟᱹᱲ ᱜᱷᱟᱥ ᱮᱱ ᱛᱟᱞᱮᱭᱟ᱾ ᱳ, ᱟᱨᱮ, ᱟᱨᱮ᱾ ᱮᱱᱟ ᱟᱯᱷᱚᱨ ᱜᱟᱹᱰᱤ ᱥᱟᱨᱮᱡ ᱮᱱ ᱛᱟᱯᱮᱭᱟ, ᱟᱨᱦᱚᱸ ᱢᱮᱱᱫᱟ ᱜᱷᱟᱥ ᱮᱱ ᱛᱟᱞᱮᱭᱟ᱾ ᱩᱱ ᱡᱚᱠᱷᱚᱱ ᱵᱟᱠᱚ ᱧᱟᱢᱚᱜ ᱠᱟᱱ ᱛᱟᱦᱮᱸᱫ ᱡᱚᱱ ᱦᱚᱸ, ᱟᱨ ᱤᱧ ᱢᱚᱛᱚ ᱟᱨ ᱤᱧ ᱜᱚᱜᱚ᱾ ᱦᱮᱨᱮᱞ ᱠᱚ ᱡᱟᱹᱱᱤᱡ ᱵᱟᱭ ᱧᱮᱞ ᱵᱟᱲᱟ ᱟᱠᱟᱫ ᱠᱚᱣᱟ, ᱛᱷᱚᱲᱟᱧ ᱥᱩᱨᱩᱜ ᱠᱟᱱ ᱜᱮᱪᱚᱭ ᱵᱚᱛᱚᱨ ᱵᱚᱛᱚᱨᱮ ᱨᱚᱲ ᱠᱟᱱ᱾ ᱵᱚᱛᱚᱨᱚᱜ ᱠᱟᱱᱟ᱾ ᱟᱪᱪᱷᱟ, ᱢᱤᱫᱴᱮᱡ ᱠᱟᱛᱷᱟᱧ ᱠᱩᱞᱤ ᱢᱮᱭᱟ᱾ ᱟᱪᱪᱷᱟ, ᱟᱢ ᱵᱟᱠᱷᱨᱟ ᱯᱮᱲᱟ ᱠᱚ ᱟᱹᱜᱩ ᱵᱟᱲᱟ ᱟᱠᱟᱫ ᱠᱚᱣᱟ? ᱵᱟᱝ, ᱤᱧ ᱵᱟᱠᱷᱨᱟ ᱯᱮᱲᱟ ᱵᱟᱠᱚ ᱟᱹᱜᱩ ᱟᱠᱟᱫ ᱠᱚᱣᱟ᱾ ᱟᱹᱜᱩ ᱞᱮᱫ ᱠᱚᱣᱟ ᱠᱚ, ᱠᱷᱩᱵ ᱢᱚᱴᱟ ᱜᱮᱭᱟᱭ᱾ ᱦᱟᱭ ᱫᱟᱭᱟ᱾ ᱢᱟᱱᱮ ᱢᱚᱴᱟ ᱜᱮᱭᱟᱭ? ᱦᱮᱸ᱾ ᱟᱢ ᱫᱚ ᱯᱟᱛᱞᱟ ᱵᱟᱞᱟᱢ ᱠᱷᱚᱡᱚᱜ ᱠᱟᱱᱟ? ᱦᱳᱭ, ᱠᱷᱩᱵ ᱢᱚᱴᱟ ᱜᱮᱭᱟᱭ, ᱤᱧ ᱢᱟᱧ ᱯᱟᱛᱞᱟ ᱜᱮ᱾ ᱢᱟᱱᱮ ᱪᱤᱠᱟ ᱢᱮᱭᱟᱭ ᱟᱫᱚ? ᱮᱱᱟ ᱟᱹᱥᱩᱞ ᱢᱮ ᱞᱟᱹᱜᱤᱫ ᱜᱮᱛᱚ ᱟᱨ ᱟᱢᱮ ᱫᱚ ᱤᱫᱤ ᱢᱮᱭᱟ᱾ ᱪᱤᱠᱟ ᱞᱮ ᱜᱚᱡ ᱢᱮ ᱞᱟᱹᱜᱤᱫ ᱤᱫᱤ ᱢᱮᱭᱟ? ᱟᱹᱥᱩᱞᱤᱧ ᱞᱟᱹᱜᱤᱫ ᱫᱟᱫᱟ ᱢᱚᱴᱟ ᱜᱮ᱾ ᱮ ᱱᱟ, ᱢᱚᱴᱟ ᱵᱟᱞᱟ ᱦᱚᱲ ᱠᱚ ᱠᱷᱚᱡᱚᱜ᱾ ᱦᱚᱲ ᱫᱚ ᱢᱚᱴᱟ ᱵᱟᱞᱟ ᱠᱚ ᱠᱷᱚᱡᱚᱜ ᱠᱟᱱ ᱠᱷᱟᱡ ᱫᱚ ᱟᱢ ᱫᱚ ᱢᱮᱱᱟ ᱯᱟᱛᱞᱟ᱾ ᱟᱢᱮᱢ ᱵᱟᱲᱟᱭᱟ ᱡᱚᱠᱷᱚᱱ ᱟᱢᱮ ᱤᱫᱤ ᱞᱮᱢ ᱠᱷᱟᱱ ᱦᱚᱨ ᱦᱚᱨ ᱛᱮᱵᱮᱱ ᱪᱟᱞᱟᱜᱼᱟ, ᱜᱟᱰᱟ ᱵᱮᱱ ᱧᱟᱢᱟ, ᱞᱟᱹᱭᱟᱢ ᱠᱟᱱᱟ, ᱜᱩᱜᱩ ᱠᱚᱛᱮ ᱛᱟᱵ ᱩᱛᱟᱹᱨ ᱢᱮᱭᱟᱭ᱾ ᱟᱨ ᱯᱟᱛᱞᱟ ᱵᱟᱞᱟ ᱫᱚ ᱪᱮᱫ ᱵᱟᱲᱟᱭᱟᱢ? ᱩᱱᱤ ᱛᱟᱵ ᱢᱮᱭᱟᱭ, ᱥᱩᱡᱟᱭ ᱟᱢᱮ ᱜᱩᱜᱩ ᱞᱮᱢ ᱠᱷᱟᱡ ᱜᱮ ᱞᱟᱹᱭᱟᱢ ᱠᱟᱱᱟ ᱚᱵᱚᱨᱚᱜᱼᱟ᱾ ᱵᱟᱝ, ᱤᱧ ᱫᱚ ᱤᱧ ᱞᱮᱠᱟᱱ ᱠᱚᱜᱮ ᱯᱟᱛᱞᱟ ᱵᱟᱞᱟ᱾ ᱟᱢ ᱞᱮᱠᱟ ᱜᱮ ᱯᱟᱛᱞᱟ ᱵᱟᱞᱟ? ᱦᱳᱭ᱾ ᱵᱮᱵᱤ᱾ ᱦᱮ ᱵᱮᱵᱤ᱾ ᱩᱱᱤ ᱫᱚᱭ ᱢᱮᱱᱫᱟ, "ᱦᱮ ᱵᱮ᱾" ᱜᱩᱜᱩ ᱫᱚ ᱵᱟᱭ ᱠᱚᱪᱮ, "ᱦᱮ ᱵᱮ᱾" ᱟᱪᱪᱷᱟ, ᱞᱟᱹᱭ ᱢᱮ᱾ ᱪᱮᱫ? ᱢᱤᱫᱴᱮᱡ ᱠᱟᱛᱷᱟᱧ ᱢᱮᱛᱟᱢᱟ᱾ ᱱᱚᱛᱮ ᱧᱚᱜᱚᱜ ᱢᱮ᱾ ᱦᱮᱸ, ᱟᱫᱚ ᱢᱮᱛᱟᱹᱧ ᱢᱮ, ᱪᱮᱫ ᱠᱟᱛᱷᱟ? ᱟᱪᱪᱷᱟ, ᱟᱢ ᱫᱚ ᱚᱠᱟᱨᱮᱱ ᱠᱟᱱ ᱛᱮ? ᱤᱧ? ᱦᱮᱸ᱾ ᱤᱧ ᱚᱠᱟᱨᱮᱱ ᱠᱟᱱᱟ? ᱦᱮᱸ᱾ ᱵᱟᱢ ᱵᱟᱲᱟᱭᱟ? ᱵᱟᱹᱧ ᱵᱟᱲᱟᱭᱟ᱾ ᱯᱟᱹᱦᱤᱞ ᱫᱚ ᱟᱯᱮ ᱟᱹᱛᱩ ᱠᱩᱞᱦᱤ ᱠᱩᱞᱦᱤ ᱛᱮ ᱪᱟᱠᱷᱱᱟᱧ ᱟᱹᱠᱷᱨᱤᱧ ᱵᱟᱲᱟᱭᱮᱫ ᱠᱟᱱ ᱛᱟᱦᱮᱸᱜᱼᱟ᱾ ᱦᱳᱭ, ᱩᱱᱤ ᱠᱚᱲᱟ ᱠᱟᱱᱟᱭ᱾ ᱩᱱᱤ ᱠᱟᱱᱟ? ᱛᱚᱵᱮ? ᱦᱚᱸ᱾ ᱟᱨ ᱪᱮᱫ ᱠᱟᱱ ᱛᱟᱢᱟ ᱧᱩᱛᱩᱢ ᱫᱚ? ᱤᱧᱟᱹᱜ ᱧᱩᱛᱩᱢ? ᱧᱩᱛᱩᱢ ᱫᱚᱢ ᱪᱤᱠᱟᱭᱟ? ᱟᱫᱚ ᱞᱟᱹᱭᱟᱹᱧ ᱢᱮ᱾ ᱟᱨᱮ, ᱵᱟᱲᱟᱭᱟᱢ? ᱥᱮ ᱟᱢ ᱜᱮᱠᱚ ᱦᱚᱦᱚ ᱠᱟᱫᱟ ᱴᱷᱮᱯᱮ ᱫᱚ? ᱵᱟᱹᱨ ᱥᱟᱞᱟ᱾ And we push it. ᱪᱤᱠᱟᱛᱮᱢ ᱪᱮᱫ ᱠᱮᱫᱟ ᱴᱷᱮᱯᱮ ᱠᱟᱹᱱᱟᱹᱧ? ᱚᱸᱰᱮ ᱠᱚ ᱞᱟᱹᱭᱟ, "ᱦᱟᱹᱱᱤ ᱴᱷᱮᱯᱮᱭ ᱟᱹᱜᱩ ᱠᱮᱫᱟ, ᱦᱟᱹᱱᱤ ᱴᱷᱮᱯᱮᱭ ᱟᱹᱜᱩ ᱠᱮᱫᱟ᱾" I remember that. ᱡᱚᱠᱷᱚᱱ ᱟᱢᱤᱧ ᱤᱫᱤ ᱞᱮᱢ ᱠᱷᱟᱱ ᱫᱚ ᱛᱚᱵᱮ ᱴᱷᱮᱯᱤᱢ ᱦᱩᱭᱩᱜᱼᱟ᱾ I remember that. ᱦᱮᱸ? ᱮ ᱴᱷᱮᱯᱤ᱾ Okay. ᱟᱡ ᱫᱚ ᱮ ᱴᱷᱮᱯᱮ᱾ Okay. ᱴᱷᱤᱯᱤ ᱴᱷᱮᱯᱮ, ᱴᱷᱤᱯᱤ ᱴᱷᱮᱯᱮ᱾ Okay. Okay. I remember that. I remember that. And we push it. ᱪᱮᱫ ᱞᱮᱠᱟᱭ ᱨᱚᱲ ᱠᱟᱱᱟ? ᱮᱲᱮ ᱨᱮᱰᱤᱭᱳ ᱜᱮ, ᱟᱞᱮ ᱵᱮᱴᱟ᱾ And we push it. ᱴᱷᱤᱠ ᱜᱮᱭᱟ᱾ ᱟᱢ ᱜᱚᱜᱚᱭ ᱦᱤᱡᱩᱜᱼᱟ᱾ ᱦᱮᱸ᱾ ᱡᱚᱠᱷᱚᱱ ᱞᱟᱦᱟ ᱨᱮᱜᱮᱧ ᱞᱟᱹᱭᱟᱢ ᱠᱟᱱᱟ, ᱡᱚᱠᱷᱚᱱ ᱱᱚᱣᱟ ᱚᱲᱟᱜ ᱨᱮ ᱤᱧᱤᱧ ᱦᱮᱡ ᱟᱠᱟᱱᱟ, ᱟᱢ ᱢᱮᱛᱟᱭ ᱢᱮ, ᱟᱞᱮ ᱫᱚ ᱜᱟᱹᱭ ᱜᱩᱯᱤ ᱠᱚ ᱥᱮᱫ ᱞᱮ ᱜᱟᱛᱮ ᱦᱮᱣᱟᱣ ᱠᱟᱱᱟ᱾ ᱴᱷᱤᱠ ᱜᱮᱭᱟ? ᱴᱷᱤᱠ ᱜᱮᱭᱟ᱾ ᱡᱚᱠᱷᱚᱱᱮ ᱦᱮᱡ ᱞᱮᱱᱠᱷᱟᱱ᱾ ᱦᱮᱸ, ᱦᱮᱸ᱾ ᱚᱱᱟᱧ ᱞᱟᱹᱭᱟ, ᱴᱷᱤᱠ ᱜᱮᱭᱟ? ᱚᱱᱟᱢ ᱞᱟᱹᱭᱟ᱾ ᱟᱫᱚ ᱵᱟᱹᱱᱩᱜ ᱠᱚᱣᱟ ᱜᱟᱹᱭ ᱠᱚ ᱵᱟᱵᱟ, ᱵᱟᱹᱱᱩᱭᱟ᱾ ᱟᱫᱚ ᱪᱤᱠᱟᱹᱭᱮᱱᱟ ᱟᱢ ᱵᱟᱵᱟ ᱵᱟᱹᱱᱩᱭ ᱠᱷᱟᱡ ᱫᱚ? ᱮᱱᱟ ᱫᱤᱥᱚᱢ ᱨᱮᱱ ᱦᱚᱲ ᱢᱤᱫ ᱦᱚᱲ ᱛᱮᱫᱚ ᱵᱟᱯᱞᱟᱜᱼᱟ᱾ ᱡᱚᱠᱷᱚᱱ ᱟᱢ ᱠᱚ ᱵᱟᱯᱞᱟ ᱢᱮᱭᱟ, ᱛᱚ ᱫᱤᱥᱚᱢ ᱦᱚᱲ ᱠᱚ ᱦᱤᱡᱩᱜᱼᱟ ᱧᱮᱞ ᱜᱚᱲᱚ ᱞᱟᱹᱜᱤᱫ᱾ ᱠᱳᱱᱳᱢ ᱵᱩᱡᱷᱟᱹᱣ ᱫᱟ? ᱟᱢ ᱢᱚᱛᱚ ᱛᱮ ᱵᱟᱯᱞᱟᱜ ᱢᱮ᱾ ᱦᱮᱸ? ᱵᱟᱝ, ᱵᱟᱝ, ᱟᱸᱡᱚᱢ ᱢᱮ, ᱱᱤᱛ ᱢᱟᱞᱟᱝ ᱜᱟᱞᱢᱟᱨᱟᱣ ᱠᱮᱫ, ᱤᱫᱤ ᱛᱚᱨᱟᱢ ᱤᱫᱤ ᱜᱮᱭᱟ ᱯᱮᱲᱟ ᱛᱮ᱾ ᱚᱠᱚᱭ, ᱟᱢᱤᱧ ᱤᱫᱤ ᱢᱮᱭᱟ? ᱦᱮᱸ? ᱤᱧ ᱫᱚ ᱤᱫᱤ ᱵᱟᱞᱟ ᱦᱚᱲ ᱠᱟᱹᱱᱟᱹᱧ? ᱤᱧ ᱫᱚ ᱚᱱᱟ ᱪᱟᱠᱷᱟ ᱵᱟᱞᱟ ᱦᱚᱲ ᱠᱟᱹᱱᱟᱹᱧ᱾ We need a beat. ᱟᱨᱮ, ᱟᱨᱮ᱾ ᱛᱚᱵᱮ ᱟᱢᱮᱢ ᱵᱟᱲᱟᱭ ᱜᱮᱭᱟ, ᱡᱚᱠᱷᱚᱱ ᱦᱟᱺᱰᱤ ᱯᱟᱹᱨᱣᱟᱹ ᱠᱚ ᱫᱚᱠᱟᱱ ᱠᱟᱜᱼᱟ, ᱪᱟᱠᱷᱟᱭᱟᱠᱚ, ᱛᱚᱵᱮ ᱢᱚᱡᱽ ᱵᱩᱡᱷᱟᱹᱜᱼᱟ, ᱢᱚᱡᱽ ᱥᱤᱵᱤᱞ ᱠᱚ ᱵᱩᱡᱷᱟᱹᱣᱟ, ᱛᱚᱵᱮ ᱵᱟᱝ ᱠᱚ ᱦᱟᱛᱟᱣᱟ? ᱪᱮᱫ ᱟᱫᱚ ᱤᱧ ᱦᱟᱺᱰᱤ ᱯᱟᱹᱨᱣᱟᱹ ᱠᱟᱱ ᱛᱮ ᱥᱮ ᱪᱮᱫ? ᱦᱟᱺᱰᱤ ᱯᱟᱹᱨᱣᱟᱹ ᱵᱟᱠᱷᱟᱱ ᱫᱚ ᱪᱮᱫ? ᱦᱟᱺᱰᱤ ᱯᱟᱹᱨᱣᱟᱹ ᱢᱚᱛᱚ ᱠᱚ ᱪᱟᱠᱷᱟᱭᱟ? ᱥᱟᱞᱟ ᱡᱟᱦᱟᱸᱭ ᱜᱮ ᱥᱟᱞᱟ ᱵᱩᱴ ᱢᱚᱴᱚᱨ ᱥᱟᱞᱟ ᱜᱷᱩᱜᱽᱱᱤ ᱠᱚ ᱫᱚᱠᱟᱱ ᱠᱟᱱ ᱥᱟᱞᱟ ᱱᱚᱛᱮ ᱞᱚᱪᱟ ᱠᱮᱫᱟ ᱟᱨ ᱠᱷᱟᱭ ᱠᱮᱫᱟ᱾ ᱚᱱᱟ ᱫᱚ ᱯᱟᱹᱨᱣᱟᱹ ᱠᱟᱱᱟ? ᱪᱮᱫ ᱛᱚᱵᱮ ᱤᱧ ᱫᱚ ᱵᱟᱢ ᱤᱫᱤᱧᱟ? ᱤᱫᱤ ᱠᱷᱟᱡ ᱫᱚᱧ ᱤᱫᱤ ᱢᱮᱭᱟ᱾ ᱟᱨ ᱵᱟᱠᱷᱟᱡ ᱫᱚ ᱵᱟᱝ? ᱛᱚᱵᱮ ᱵᱟᱞᱟᱝ ᱜᱟᱞᱢᱟᱨᱟᱣᱟ, ᱤᱱᱟᱹ ᱜᱮᱞᱟᱝ ᱜᱟᱞᱢᱟᱨᱟᱣᱟ᱾ ᱦᱮᱸ ᱨᱮ, ᱟᱫᱚ ᱪᱤᱠᱟᱹᱜ ᱠᱟᱱᱟ ᱟᱫᱚ? ᱩᱥᱟᱹᱫ ᱵᱩᱭᱟᱹᱭᱮᱱᱟᱭ᱾ We need a beat. ᱱᱚᱜᱼᱚ ᱱᱚᱝᱠᱟ ᱛᱤᱱᱟᱹᱜ ᱢᱮᱦᱱᱚᱛ ᱠᱟᱛᱮ ᱦᱩᱭᱩᱜ ᱠᱟᱱᱟ ᱥᱟᱞᱟ, ᱟᱨ ᱛᱤᱱᱟᱹᱜ ᱢᱮᱦᱱᱚᱛ ᱠᱟᱛᱮ ᱜᱤᱫᱽᱨᱟᱹ ᱠᱚ ᱦᱩᱭᱩᱜ ᱠᱟᱱᱟ᱾ ᱥᱟᱞᱟ ᱜᱤᱫᱽᱨᱟᱹ ᱦᱩᱭ ᱠᱟᱛᱮ ᱥᱟᱞᱟ ᱞᱟᱹᱴᱩ ᱦᱟᱨᱟ ᱵᱩᱨᱩ ᱠᱟᱛᱮ ᱩᱱᱠᱩ ᱵᱟᱠᱚ ᱵᱩᱡᱷᱟᱹᱣᱟ ᱥᱟᱞᱟ᱾ ᱦᱟᱺᱰᱤ ᱥᱟᱞᱟ ᱪᱤᱞᱤ ᱪᱚ ᱟᱭᱳ ᱦᱚᱲᱮ ᱵᱟᱹᱜᱤ ᱠᱟᱫᱮᱭᱟ ᱥᱟᱞᱟ ᱫᱤᱞᱞᱤ ᱵᱮᱝᱜᱟᱞᱳᱨ, ᱩᱱᱤ ᱟᱭᱢᱟᱹᱭ ᱴᱷᱮᱡ ᱪᱟᱞᱟᱜᱼᱟ᱾ ᱰᱟᱺᱜᱩᱣᱟᱹ ᱠᱩᱲᱤ ᱪᱷᱳᱲ ᱠᱟᱛᱮ ᱥᱟᱞᱟ ᱵᱟᱹᱦᱩ ᱠᱩᱲᱤ ᱴᱷᱮᱡ ᱠᱚ ᱪᱟᱞᱟᱜᱼᱟ᱾ ᱟᱨᱮ, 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 ᱟᱨᱮ᱾ ᱪᱚᱞᱚ᱾ ᱪᱤᱠᱟᱹᱭᱮᱱᱟ? ᱡᱚᱠᱷᱚᱱ ᱫᱩᱞᱟᱹᱲ ᱥᱟᱹᱨᱫᱤ ᱞᱮᱱᱠᱷᱟᱱ ᱤᱫᱤ ᱠᱮᱫ ᱢᱮᱭᱟ᱾ ᱦᱮᱸ, ᱟᱨ ᱵᱟᱝ ᱥᱟᱹᱨᱫᱤ ᱞᱮᱱᱠᱷᱟᱱ? ᱵᱟᱝ ᱥᱟᱹᱨᱫᱤ ᱞᱮᱱᱠᱷᱟᱱ ᱟᱨ ᱫᱚᱥᱟᱨ ᱡᱟᱭᱜᱟ ᱟᱨ ᱠᱚ ᱧᱮᱯᱮᱞ ᱞᱮᱱᱠᱷᱟᱱ ᱟᱨ ᱡᱟᱦᱟᱸᱭ ᱠᱚᱲᱟ ᱠᱚ ᱟᱹᱪᱩᱨ ᱞᱮᱱᱠᱷᱟᱱ ᱠᱚ ᱤᱫᱤ ᱦᱚᱪᱚ ᱜᱮ᱾ ᱵᱟᱝ, ᱵᱟᱝ, ᱤᱧ ᱫᱚ ᱟᱢ ᱴᱷᱮᱡ ᱜᱮ᱾ ᱪᱚᱞᱚ, ᱤᱧ ᱴᱷᱮᱡ ᱠᱷᱟᱡ ᱤᱧ ᱴᱷᱮᱡ ᱜᱮ᱾ ᱦᱮᱸ᱾ ᱥᱟᱹᱨᱤᱭᱟᱜ? ᱦᱮᱸ᱾ ᱢᱤᱫ ᱫᱚᱢ ᱡᱚᱦᱟᱨ ᱦᱚᱪᱚ ᱟᱹᱧ ᱢᱮ᱾ ᱪᱚ ᱢᱟᱹᱭ, ᱤᱧ ᱫᱚ ᱞᱟᱡᱟᱣ ᱜᱤᱧ ᱵᱩᱡᱷᱟᱹᱣ ᱮᱫᱟ᱾ ᱪᱮᱫ ᱮᱢ ᱞᱟᱡᱟᱜ ᱠᱟᱱᱟ? ᱤᱧᱟᱜ ᱡᱚᱦᱟᱨ ᱨᱮ ᱡᱩᱫᱤ ᱟᱢᱟᱜ ᱛᱷᱚᱛᱱᱟ ᱵᱟᱝ ᱵᱟᱡᱟᱜᱼᱟ, ᱛᱚ ᱪᱤᱠᱟᱛᱮᱢ ᱞᱟᱡᱟᱜᱼᱟ? ᱪᱚ ᱢᱟ᱾ ᱦᱩᱭᱱᱟ᱾ ᱟᱹᱞᱤᱧᱟᱜ ᱠᱚᱰᱚᱡ ᱠᱚᱰᱚᱡᱟᱜ ᱩᱵ ᱜᱮ ᱩᱞᱤ ᱫᱟ ᱱᱩᱭ᱾ ᱛᱤᱥ ᱠᱟᱱᱟ ᱟᱭᱳ ᱦᱚᱲᱮ ᱧᱮᱞ ᱠᱟᱱᱟ ᱥᱮ ᱵᱟᱭ ᱧᱮᱞ ᱠᱟᱱᱟ? ᱮᱠᱟ ᱠᱚᱲᱭᱚᱴ ᱩᱵ᱾ And we push it. ᱴᱷᱤᱠ ᱜᱮᱭᱟ᱾ ᱫᱩᱞᱟᱹᱲ ᱞᱟᱝ ᱥᱟᱹᱨᱫᱤ ᱜᱮᱭᱟ᱾ ᱦᱮᱸ᱾ ᱤᱧ ᱦᱚᱸ ᱟᱢ ᱵᱮᱜᱚᱨ ᱛᱮ ᱡᱟᱦᱟᱸᱭ ᱠᱩᱲᱤ ᱵᱟᱹᱧ ᱫᱩᱞᱟᱹᱲ ᱠᱚᱣᱟ᱾ ᱤᱧ ᱵᱮᱜᱚᱨ ᱛᱮ ᱞᱟᱹᱭᱟᱢ ᱠᱟᱱᱟ, ᱟᱢ ᱡᱟᱦᱟᱸᱭ ᱠᱚᱲᱟ ᱴᱷᱮᱱ ᱜᱮ ᱵᱟᱢ ᱨᱚᱲᱟ᱾ ᱵᱟᱹᱧ ᱨᱚᱲᱟ᱾ ᱟᱨ ᱚᱠᱟ ᱠᱚᱲᱟ ᱥᱟᱶ ᱦᱚᱸ ᱵᱟᱹᱧ ᱨᱚᱲ ᱞᱮᱜᱟᱣ ᱠᱟᱫᱟ᱾ ᱟᱨ ᱨᱚᱲ ᱦᱚᱸ ᱵᱟᱭ ᱨᱚᱲ ᱞᱮᱜᱟᱣ ᱠᱟᱫᱟ᱾ ᱱᱤᱛᱚᱜ ᱫᱚ ᱢᱮᱦᱱᱚᱛ ᱟᱨᱦᱚᱸ ᱯᱟᱲᱟᱣ ᱤᱧᱟᱹ᱾ ᱦᱮᱸ? ᱯᱩᱨᱟᱹ ᱢᱮᱦᱱᱚᱛ ᱯᱟᱲᱟᱣ ᱤᱧᱟᱹ᱾ ᱵᱟᱝ? ᱦᱮᱸ? ᱫᱮᱞᱟ, ᱫᱮᱞᱟ, ᱟᱨ ᱪᱟᱞᱟᱜ ᱞᱟᱹᱜᱤᱫ ᱵᱷᱤᱛᱨᱤ ᱚᱲᱟᱜ ᱥᱮᱫ᱾ ᱮ, ᱟᱹᱰᱤ ᱠᱩᱰᱩᱝ ᱮᱢ ᱦᱮᱡ ᱮᱱ᱾ ᱵᱷᱤᱛᱨᱤ ᱚᱲᱟᱜ ᱥᱮᱫ ᱟᱹᱰᱤ ᱵᱟᱹᱲᱤᱭᱟᱹ ᱠᱩᱰᱩᱝ ᱮᱢ ᱦᱮᱡ ᱮᱱ᱾ ᱵᱟᱭ ᱢᱮᱱᱫᱟ, ᱟᱹᱣᱨᱤ ᱠᱷᱚᱡ ᱜᱮ ᱵᱟᱭ ᱢᱮᱱᱫᱟ ᱵᱚᱞᱮ, ᱪᱮᱫ ᱠᱚ ᱠᱟᱛᱷᱟ ᱠᱟᱱᱟ ᱱᱚᱛᱮ ᱨᱮᱜᱮ ᱨᱚᱲ᱾ ᱟᱢᱟᱜ ᱠᱟᱛᱷᱟ ᱛᱮ᱾ ᱤᱧᱟᱹᱜ ᱠᱟᱛᱷᱟ ᱛᱮ? ᱦᱳᱭ᱾ ᱤᱧᱟᱹᱜ ᱠᱟᱛᱷᱟ ᱨᱮ ᱵᱤᱥᱣᱟᱹᱥ ᱢᱮᱱᱟᱢᱟ? ᱦᱳᱭ, ᱚᱱᱟ ᱤᱭᱟᱹᱛᱮ᱾ ᱥᱟᱹᱨᱤᱭᱟᱜ? ᱦᱳᱭ᱾ ᱟᱪᱪᱷᱟ, ᱢᱤᱫᱴᱮᱡ ᱠᱟᱛᱷᱟᱧ ᱠᱩᱞᱤ ᱢᱮᱭᱟ᱾ ᱪᱮᱫ ᱠᱟᱛᱷᱟ? ᱡᱚᱠᱷᱚᱱ ᱜᱤᱫᱟᱹᱨ ᱯᱤᱫᱟᱹᱨ ᱠᱚ ᱦᱩᱭᱩᱜᱼᱟ, ᱦᱮᱸ᱾ ᱩᱱᱠᱩ ᱜᱤᱫᱽᱨᱟᱹ ᱫᱚ ᱚᱠᱚᱭ ᱨᱮᱱ ᱠᱚ ᱦᱩᱭᱩᱜᱼᱟ? ᱟᱞᱟᱝ ᱨᱮᱱ᱾ ᱡᱚᱠᱷᱚᱱ ᱟᱢ ᱟᱨ ᱤᱧ ᱞᱟᱝ ᱡᱷᱟᱜᱽᱲᱟᱜ ᱠᱟᱱᱟ, ᱡᱷᱟᱜᱽᱲᱟᱜ ᱠᱟᱱᱟ ᱞᱮ, ᱟᱢᱮᱢ ᱢᱮᱱᱟ ᱤᱧ ᱨᱮᱱ ᱜᱤᱫᱽᱨᱟᱹ ᱠᱟᱱᱟ ᱠᱚ, ᱤᱧ ᱦᱚᱧ ᱢᱮᱱᱟ ᱤᱧ ᱨᱮᱱ ᱜᱤᱫᱽᱨᱟᱹ ᱠᱟᱱᱟ ᱠᱚ᱾ ᱟᱪᱪᱷᱟ, ᱩᱱᱠᱩ ᱫᱚ ᱟᱢ ᱨᱮᱱ ᱜᱤᱫᱽᱨᱟᱹ ᱠᱚ ᱦᱩᱭᱩᱜᱼᱟ? ᱚᱠᱚᱭ ᱨᱮᱱ ᱛᱚᱵᱮ? ᱤᱧ ᱨᱮᱱ ᱠᱚ ᱦᱩᱭᱩᱜᱼᱟ᱾ ᱤᱧ ᱨᱮᱱ ᱠᱚ ᱦᱩᱭᱩᱜᱼᱟ᱾ ᱟᱪᱪᱷᱟ, ᱞᱟᱹᱭ ᱯᱮ ᱜᱚ, ᱮ ᱜᱚ ᱢᱟᱨᱟᱝ ᱜᱚ, ᱟᱭᱳ ᱦᱚᱲ ᱨᱮᱱ ᱜᱤᱫᱽᱨᱟᱹ ᱠᱚ ᱦᱩᱭᱩᱜᱼᱟ ᱥᱮ ᱵᱟᱵᱟ ᱦᱚᱲ ᱨᱮᱱ ᱠᱚ ᱦᱩᱭᱩᱜᱼᱟ? ᱦᱮᱸ? ᱵᱟᱵᱟ ᱦᱚᱲ ᱨᱮᱱ᱾ ᱥᱟᱹᱨᱤᱭᱟ? ᱟᱪᱪᱷᱟ, ᱞᱟᱹᱭ ᱢᱮ, ᱟᱪᱪᱷᱟ, ᱞᱟᱹᱭ ᱢᱮ, ᱡᱮ ᱟᱯᱮ ᱠᱚ ᱡᱟᱹᱛ ᱯᱟᱹᱨᱤᱥ ᱯᱮ ᱦᱟᱹᱴᱤᱧ ᱠᱚᱣᱟ? ᱮᱱᱟ, ᱛᱚᱵᱮ ᱤᱧ ᱨᱮᱱ ᱫᱚ ᱛᱚᱵᱮ ᱜᱤᱫᱽᱨᱟᱹ ᱠᱚ ᱦᱩᱭᱩᱜᱼᱟ ᱛᱚᱵᱮ᱾ ᱟᱨ ᱴᱷᱮᱯᱤ? ᱮ ᱴᱷᱮᱯᱤ! ᱪᱮᱫ ᱠᱟᱱᱟ ᱴᱷᱮᱯᱮ? ᱡᱚᱠᱷᱚᱱ ᱜᱤᱫᱽᱨᱟᱹ ᱠᱚ ᱦᱩᱭᱩᱜᱼᱟ, ᱛᱚ ᱩᱱᱠᱩ ᱜᱤᱫᱽᱨᱟᱹ ᱫᱚ ᱤᱧ ᱨᱮᱱ ᱠᱚ ᱦᱩᱭ ᱪᱟᱵᱟᱜᱼᱟ᱾ ᱪᱮᱫᱟᱜ? ᱚᱱᱠᱟᱭ ᱢᱮ, ᱪᱮᱫᱟᱜ? ᱪᱮᱫᱟᱜ? ᱟᱪᱪᱷᱟ, ᱞᱟᱹᱭ ᱯᱮᱭᱟ, ᱡᱚᱠᱷᱚᱱ ATM card ATM ᱨᱮᱢ ᱜᱩᱛᱩᱭᱟ, ATM ᱟᱜ ᱯᱚᱭᱥᱟ ᱦᱩᱭᱩᱜᱼᱟ ᱥᱮ ᱢᱟᱹᱞᱤᱠᱟᱜ ᱦᱩᱭᱩᱜᱼᱟ? क्या सर? जखन ATM में कार्ड को घुसाएगा, कार्ड का पैसा होगा कि जो घुसने वाला घुसा रहा है उसका पैसा होगा सर? हाँ? देखो, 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 देखो। ᱟᱫᱚ ᱟᱭᱳ ᱦᱚᱲ ᱠᱚ ᱢᱮᱱᱟ, "ᱦᱮᱸ, ᱱᱤᱛᱚᱜ ᱠᱚᱲᱟ ᱜᱤᱫᱽᱨᱟᱹᱭ ᱦᱩᱭᱱᱟ ᱥᱟᱞᱟ ᱱᱚᱣᱟ ᱚᱲᱟᱜ ᱨᱮ, ᱤᱧ ᱜᱮ ᱥᱟᱞᱟ ᱛᱟᱞᱟ ᱚᱲᱟᱜ ᱨᱮᱱ ᱢᱟᱹᱞᱤᱠ ᱤᱧ ᱦᱩᱭᱱᱟ᱾" ᱵᱟᱢ ᱦᱩᱭᱩᱜᱼᱟ᱾ ᱤᱧ ᱡᱚᱠᱷᱚᱱᱤᱧ ᱢᱮᱱᱟ ᱟᱨ ᱢᱤᱫᱴᱤᱧ ᱟᱹᱜᱩᱭᱟ, ᱛᱚ ᱟᱨ ᱢᱤᱫᱴᱤᱧ ᱟᱹᱜᱩᱭᱟ᱾ ᱟᱨ ᱤᱧ ᱢᱤᱫᱴᱮᱱ ᱢᱮᱱᱟᱹᱧ ᱡᱮ ᱯᱟᱸᱪᱴᱤᱧ ᱫᱚᱦᱚ ᱠᱚᱣᱟ, ᱯᱟᱸᱪᱴᱤᱧ ᱫᱚᱦᱚ ᱠᱚᱣᱟ᱾ ᱢᱟᱥᱮ ᱫᱚᱦᱚ ᱞᱮᱜᱟ ᱠᱚᱢ, ᱧᱮᱞ ᱢᱮᱭᱟᱹᱧ ᱛᱚᱵᱮ᱾ ᱟᱢᱟᱜ ᱯᱟᱣᱟᱨ ᱫᱚ ᱵᱟᱹᱱᱩᱜᱼᱟ᱾ ᱮᱨᱟ ᱛᱚᱵᱮ ᱟᱹᱣᱲᱤ ᱜᱮ ᱥᱟᱞᱟ ᱤᱧᱟᱹᱜ ᱛᱤᱱᱟᱹᱜ ᱫᱤᱱ ᱯᱟᱣᱟᱨ ᱴᱟᱣᱟᱨ ᱛᱟᱦᱮᱱᱟ ᱞᱟᱹᱭᱟᱢ ᱠᱟᱱᱟ, ᱩᱱᱟᱹᱜ ᱫᱤᱱ ᱛᱤᱱᱟᱹᱜ ᱤᱧ ᱢᱮᱱᱟ ᱩᱱᱟᱹᱜ ᱤᱧ ᱵᱟᱹᱦᱩ ᱡᱚᱱᱟᱜᱼᱟ᱾ ᱛᱚᱵᱮ ᱤᱧ ᱴᱷᱮᱱ ᱫᱚ ᱵᱟᱹᱧ ᱡᱟᱶᱟᱭᱟ, ᱟᱢ ᱟᱭᱢᱟ ᱴᱷᱮᱱ ᱫᱚᱦᱚ ᱠᱚᱣᱟ᱾ ᱟᱢ ᱦᱚᱧ ᱫᱚᱦᱚ ᱢᱮᱭᱟ᱾ ᱤᱧᱟᱹᱜ ᱜᱮ ᱩᱱᱟᱹᱜ ᱫᱟᱲᱮ ᱢᱮᱱᱟᱜᱼᱟ ᱡᱮ ᱵᱚᱞᱮ ᱯᱟᱥᱮ ᱟᱢ ᱱᱚᱰᱮᱧ ᱫᱚᱦᱚ ᱢᱮᱭᱟ, ᱯᱟᱥᱮ ᱩᱱᱤᱴᱟᱜ ᱚᱱᱟᱴᱟᱜ ᱨᱮᱧ ᱚᱲᱟᱜ ᱟᱭ᱾ ᱱᱟᱰᱮ ᱤᱧ ᱚᱱᱠᱟ ᱫᱚ ᱵᱟᱹᱧ ᱠᱩᱥᱤᱭᱟᱜᱼᱟ᱾ ᱦᱮᱸ? ᱤᱧ ᱫᱚ ᱵᱟᱹᱧ ᱠᱩᱥᱤᱭᱟᱜᱼᱟ ᱚᱱᱠᱟ ᱢᱟᱱᱮ ᱫᱚ᱾ ᱢᱤᱫᱴᱮᱡ ᱚᱲᱟᱜ ᱨᱮ ᱵᱷᱩᱜᱟᱹᱜ ᱨᱮᱜᱮ ᱵᱚᱱ ᱛᱟᱦᱮᱱᱟ ᱵᱟᱝ? ᱦᱮᱸ? ᱦᱮᱸ, ᱟᱹᱥᱩᱞ ᱫᱟᱲᱮᱭᱟᱞᱮᱭᱟᱢ ᱛᱚᱵᱮ ᱛᱟᱦᱮᱱ ᱜᱮᱭᱟ᱾ ᱟᱨ ᱛᱚᱵᱮ ᱵᱟᱠᱷᱟᱡ ᱫᱚ ᱴᱷᱤᱠ ᱜᱮᱭᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱪᱚᱞᱚ ᱞᱟᱝ ᱨᱟᱹᱥᱠᱟᱹᱜᱼᱟ᱾ ᱫᱮᱞᱟ᱾